ᱥᱚᱢᱚᱭ ᱨᱮ ᱠᱚᱥᱴᱚᱢ ᱯᱟᱲᱟᱣ ᱞᱮᱱ ᱠᱷᱟᱡ ᱡᱟᱦᱟᱸᱭ ᱯᱷᱟᱹᱠᱤᱨ ᱠᱚ ᱵᱮᱱᱟᱜ ᱠᱟᱱᱟ ᱟᱨ ᱡᱟᱦᱟᱸᱭ ᱵᱟᱫᱥᱟ ᱠᱚ ᱵᱮᱱᱟᱜ ᱠᱟᱱᱟ᱾ ᱥᱚᱢᱚᱭ ᱛᱟᱦᱮᱸ ᱨᱮ ᱵᱚᱫᱚᱞᱚᱜ ᱢᱮ᱾ ᱥᱚᱢᱚᱭ ᱡᱩᱫᱤ ᱵᱚᱫᱚᱞ ᱢᱮᱭᱟ, ᱛᱚ ᱟᱹᱰᱤ ᱛᱟᱠᱞᱤᱯ ᱮᱢ ᱟᱹᱭᱠᱟᱹᱣᱟ᱾ ᱡᱚᱦᱟᱨ ᱯᱷᱨᱮᱱᱰᱥ, ᱤᱧ ᱜᱮ ᱥᱤᱵ ᱯᱨᱚᱠᱟᱥ ᱦᱮᱢᱵᱨᱚᱢ, ᱟᱨ ᱱᱚᱜᱼᱚᱭ ᱟᱹᱰᱤ ᱫᱤᱱ ᱵᱟᱫ ᱵᱷᱤᱰᱤᱭᱳ ᱨᱮᱧ ᱦᱮᱡ ᱟᱠᱟᱱ ᱛᱟᱵᱚᱱᱟ᱾ ᱱᱤᱭᱟᱹ ᱞᱟᱹᱜᱤᱫ ᱟᱯᱮ ᱴᱷᱮᱡ ᱢᱟᱯᱷᱤᱧ ᱠᱷᱚᱡᱚᱜ ᱠᱟᱱᱟ᱾ ᱛᱮᱦᱮᱧ ᱤᱧ ᱠᱟᱛᱷᱟᱭᱟ ᱣᱟᱠᱛ, ᱡᱟᱦᱟᱸ ᱫᱚ ᱥᱚᱢᱚᱭ ᱵᱟᱨᱮ ᱨᱮ᱾ ᱟᱨ ᱥᱚᱢᱚᱭ ᱡᱟᱦᱟᱸᱭ ᱫᱚ ᱪᱟᱸᱫᱚ ᱵᱚᱸᱜᱟ ᱫᱚ ᱡᱟᱦᱟᱸᱭ ᱟᱹᱰᱤ ᱢᱚᱡᱽ ᱪᱮᱦᱨᱟᱭ ᱮᱢ ᱠᱟᱜ ᱠᱚᱣᱟ, ᱡᱟᱦᱟᱸᱭ ᱫᱚ ᱠᱚᱢ ᱧᱚᱜ ᱪᱮᱦᱨᱟᱭ ᱮᱢ ᱠᱟᱜ ᱠᱚᱣᱟ, ᱡᱟᱦᱟᱸᱭ ᱫᱚ ᱡᱟᱹᱥᱛᱤ ᱵᱩᱫᱽᱫᱷᱤ ᱮᱢ ᱠᱟᱜ ᱠᱚᱣᱟ, ᱡᱟᱦᱟᱸᱭ ᱫᱚ ᱠᱚᱢ ᱧᱚᱜ ᱵᱩᱫᱽᱫᱷᱤ ᱮᱢ ᱠᱟᱜ ᱠᱚᱣᱟ, ᱡᱟᱦᱟᱸᱭ ᱫᱚ ᱡᱟᱹᱥᱛᱤ ᱫᱷᱚᱱ ᱫᱚᱞᱚᱛ ᱮ ᱮᱢ ᱠᱟᱜ ᱠᱚᱣᱟ, ᱡᱟᱦᱟᱸᱭ ᱫᱚ ᱠᱚᱢ ᱧᱚᱜ ᱫᱷᱚᱱ ᱫᱚᱞᱚᱛ ᱮ ᱮᱢ ᱠᱟᱜ ᱠᱚᱣᱟ, ᱢᱮᱱᱠᱷᱟᱱ ᱥᱚᱢᱚᱭ ᱫᱚ ᱥᱟᱱᱟᱢ ᱦᱚᱲ ᱵᱟᱨᱟᱵᱚᱨ ᱮ ᱮᱢ ᱠᱟᱜ ᱵᱚᱱᱟ᱾ ᱛᱮᱦᱮᱧ ᱫᱷᱟᱹᱵᱤᱡ ᱤᱧ ᱱᱤᱭᱟᱹ ᱜᱤᱧ ᱟᱸᱡᱚᱢ ᱟᱠᱟᱫ ᱛᱟᱦᱮᱱᱟ ᱠᱤ ᱢᱤᱫ ᱫᱤᱱ ᱨᱮ 24 ᱜᱷᱚᱱᱴᱟ ᱦᱩᱭᱩᱜ ᱛᱟᱦᱮᱱᱟ, ᱢᱮᱱᱠᱷᱟᱱ ᱱᱤᱭᱟᱹ ᱫᱚ, ᱦᱮᱸ, ᱟᱨ ᱜᱷᱟᱹᱲᱤ ᱴᱷᱮᱱ ᱫᱷᱳᱠᱟ ᱟᱞᱚᱢ ᱡᱚᱢᱟ, ᱪᱮᱫᱟᱜ ᱥᱮ ᱢᱤᱫ ᱫᱤᱱ ᱨᱮ 24 ᱜᱷᱚᱱᱴᱟ ᱫᱚ ᱵᱟᱝ ᱦᱩᱭᱩᱜ ᱛᱟᱦᱮᱱᱟ᱾ ᱢᱤᱫ ᱫᱤᱱ ᱨᱮ ᱟᱢ ᱡᱟᱦᱟᱸ ᱛᱤᱱᱟᱹᱜ ᱜᱷᱚᱱᱴᱟ ᱥᱟᱹᱦᱤ ᱛᱟᱹᱨᱤᱠᱟ ᱛᱮ ᱟᱢ ᱚᱱᱟᱢ ᱤᱥᱛᱮᱢᱟᱞ ᱫᱟ, ᱚᱱᱟᱢ ᱠᱟᱹᱢᱤᱭᱮᱫᱟ, ᱚᱱᱟᱜᱮ ᱟᱢᱟᱜ ᱥᱟᱹᱦᱤ ᱥᱚᱢᱚᱭ ᱫᱚ ᱦᱩᱭᱩᱜ ᱠᱟᱱ ᱛᱟᱢᱟ᱾ ᱡᱟᱦᱟᱸ ᱛᱤᱱ ᱨᱮᱜᱮ ᱟᱢ ᱢᱤᱫ ᱴᱷᱮᱱ ᱫᱩᱲᱩᱵ ᱠᱟᱛᱮ ᱥᱚᱪᱟᱣ ᱢᱮ, ᱱᱮᱛᱟᱨ ᱥᱚᱢᱚᱭ ᱩᱱᱟᱹᱜ ᱠᱤᱢᱛᱤ ᱪᱤᱠᱟᱛᱮ ᱟᱹᱭᱠᱟᱹᱜ? ᱟᱭᱢᱟ ᱠᱤᱪᱷᱩ ᱪᱤᱠᱟᱭ ᱞᱟᱹᱜᱤᱫ ᱥᱚᱢᱚᱭ ᱜᱮ ᱵᱟᱝ᱾ ᱜᱚ ᱵᱟᱵᱟ ᱜᱤᱫᱽᱨᱟᱹ ᱴᱷᱮᱱ ᱧᱟᱯᱟᱢᱚᱜ ᱞᱟᱹᱜᱤᱫ ᱥᱚᱢᱚᱭ ᱜᱮ ᱵᱟᱹᱱᱩᱜ ᱛᱟᱠᱚᱣᱟ᱾ ᱜᱚ ᱵᱟᱵᱟ ᱴᱷᱮᱱ ᱫᱩᱲᱩᱵ ᱯᱟᱱᱛᱮ ᱠᱟᱛᱮ ᱜᱟᱞᱢᱟᱨᱟᱜ ᱞᱟᱹᱜᱤᱫ ᱥᱚᱢᱚᱭ ᱵᱟᱹᱱᱩᱜᱼᱟ᱾ ᱜᱟᱛᱮ ᱠᱚᱲᱟ ᱜᱟᱛᱮ ᱠᱚᱲᱟ ᱴᱷᱮᱱ ᱧᱟᱯᱟᱢᱚᱜ ᱞᱟᱹᱜᱤᱫ ᱥᱚᱢᱚᱭ ᱵᱟᱹᱱᱩᱜᱼᱟ᱾ ᱟᱨ ᱡᱩᱨᱤᱯᱟᱹᱨᱤ ᱦᱚᱲ ᱟᱹᱠᱤᱱ ᱥᱚᱢᱚᱭ ᱵᱟᱹᱠᱤᱱ ᱩᱰᱩᱠ ᱫᱟᱲᱮᱭᱟᱜ ᱠᱟᱱᱟ᱾ ᱥᱟᱱᱟᱢ ᱦᱚᱲ ᱠᱚ ᱫᱟᱹᱲ ᱵᱟᱲᱟᱭ ᱠᱟᱱᱟ, ᱢᱮᱱᱠᱷᱟᱱ ᱚᱠᱚᱭ ᱦᱚᱸ ᱵᱟᱠᱚ ᱛᱤᱭᱟᱹᱜ ᱮᱫᱟ᱾ ᱡᱟᱦᱟᱸ ᱨᱮᱰ ᱥᱤᱜᱽᱱᱟᱞ ᱡᱩᱞ ᱞᱮᱱᱠᱷᱟᱱ ᱚᱱᱟ ᱦᱟᱹᱨᱭᱟᱹᱲᱚᱜ ᱞᱟᱹᱜᱤᱫ ᱚᱸᱰᱮ 5 ᱢᱤᱱᱤᱴ ᱛᱤᱸᱜᱩ ᱦᱩᱭᱩᱜ ᱠᱟᱱ ᱛᱟᱢᱟ᱾ ᱚᱸᱰᱮ 5 ᱢᱤᱱᱤᱴ ᱛᱤᱸᱜᱩ ᱠᱟᱛᱮ ᱯᱤᱪᱷᱮ ᱨᱮᱱ ᱡᱟᱱᱛᱟ ᱡᱟᱦᱟᱸ ᱛᱤᱱᱟᱹᱜ ᱠᱚ ᱦᱤᱡᱩᱜ ᱠᱟᱱᱟ ᱛᱟᱭᱚᱢ ᱥᱮᱫ ᱨᱮᱱ, ᱩᱱᱠᱩ ᱱᱩᱱᱟᱹᱜ ᱠᱚ ᱦᱚᱨᱚᱱ ᱛᱟᱦᱮᱱᱟ, ᱱᱩᱱᱟᱹᱜ ᱠᱚ ᱟᱠᱵᱟᱠᱟᱜ ᱛᱟᱦᱮᱱᱟ ᱠᱤ ᱚᱸᱰᱮ ᱡᱟᱦᱟᱸ ᱢᱟ ᱢᱟᱨᱯᱤᱴ ᱦᱚᱸ ᱦᱩᱭᱩᱜ ᱛᱟᱦᱮᱱᱟ᱾ ᱥᱟᱱᱟᱢ ᱦᱚᱲ ᱪᱟᱞᱟᱜ ᱨᱮᱭᱟᱜ ᱡᱚᱞᱫᱤ ᱢᱮᱱᱟᱜ ᱛᱟᱠᱚᱣᱟ, ᱢᱮᱱᱠᱷᱟᱱ ᱥᱟᱞᱟ ᱚᱠᱚᱭ ᱜᱮ ᱵᱟᱠᱚ ᱛᱤᱭᱟᱹᱜ ᱮᱫᱟ᱾ ᱜᱟᱛᱮ ᱠᱚ, ᱡᱩᱫᱤ ᱢᱚᱡᱽ ᱛᱮᱢ ᱦᱩᱫᱤᱥ ᱞᱮᱠᱷᱟᱱ, ᱱᱤᱭᱟᱹ 8 ᱜᱷᱚᱱᱴᱟ ᱚᱠᱟ ᱥᱮᱫ ᱪᱟᱞᱟᱣ ᱪᱟᱵᱟᱜ ᱠᱟᱱᱟ, ᱵᱩᱡᱽ ᱜᱮ ᱵᱟᱝ ᱵᱩᱡᱩᱜᱚᱜ ᱠᱟᱱᱟ᱾ ᱡᱟᱦᱟᱸ ᱫᱚ 8 ᱜᱷᱚᱱᱴᱟ ᱡᱟᱹᱯᱤᱫ ᱠᱮ ᱵᱟᱫ ᱟᱨ 8 ᱜᱷᱚᱱᱴᱟ ᱪᱟᱹᱠᱨᱤ ᱠᱮ ᱵᱟᱫ ᱦᱩᱭᱩᱜ ᱠᱟᱱᱟ᱾ ᱤᱧᱟᱹᱜ ᱯᱟᱨᱥᱚᱱᱟᱞ ᱢᱟᱱᱟᱣ ᱱᱤᱭᱟᱹ ᱠᱟᱱ ᱛᱤᱧᱟᱹ ᱠᱤ ᱡᱟᱦᱟᱸᱭ ᱦᱚᱲ ᱜᱮ ᱟᱭᱟᱜ ᱥᱚᱢᱚᱭ ᱨᱮᱭᱟᱜ ᱜᱟᱞᱟᱛ ᱛᱟᱹᱨᱤᱠᱟ ᱛᱮ ᱩᱯᱭᱳᱜᱟ, ᱛᱚ ᱩᱱᱤ ᱛᱟᱭᱚᱢ ᱛᱮ ᱜᱟᱞᱟᱛ ᱨᱤᱡᱟᱞᱴ ᱮ ᱧᱟᱢᱟᱭ ᱥᱮ ᱛᱟᱭᱚᱢ ᱛᱮ ᱯᱟᱪᱷᱛᱟᱜᱼᱟ᱾ ᱡᱩᱫᱤ ᱟᱢ ᱠᱷᱩᱥᱤ ᱵᱟᱹᱱᱩᱢᱟ, ᱛᱚ ᱚᱱᱟ ᱡᱟᱦᱟᱸ ᱵᱤᱡᱽ ᱠᱟᱱᱟ, ᱚᱱᱟ ᱮᱠᱥᱯᱮᱨᱤᱢᱮᱱᱴ ᱢᱮ, ᱡᱟᱸᱪ ᱢᱮ, ᱤᱥᱠᱮ ᱵᱟᱫ ᱟᱢ ᱨᱚᱦᱚᱭ ᱢᱮ᱾ ᱛᱚᱵᱮ ᱟᱹᱱᱤᱡ ᱜᱮ ᱟᱢ ᱚᱱᱟᱨᱮ ᱠᱩᱥᱤᱢ ᱧᱟᱢᱟ᱾ 24 ᱜᱷᱚᱱᱴᱟ ᱢᱚᱡᱽ ᱛᱮ ᱤᱥᱛᱮᱢᱟᱞ ᱞᱟᱹᱜᱤᱫ, ᱢᱚᱡᱽ ᱛᱮ ᱤᱭᱩᱡᱽ ᱞᱟᱹᱜᱤᱫ ᱛᱮᱦᱮᱧ ᱟᱢ ᱯᱟᱸᱪ ᱯᱨᱤᱱᱥᱤᱯᱟᱞ ᱤᱧ ᱞᱟᱹᱭ ᱟᱢᱟ, ᱪᱮᱫ ᱞᱮᱠᱟ ᱠᱟᱛᱮ ᱟᱢ 24 ᱜᱷᱚᱱᱴᱟ ᱥᱟᱹᱦᱤ ᱛᱟᱹᱨᱤᱠᱟ ᱛᱮᱢ ᱩᱯᱭᱳᱜᱽ ᱛᱟᱢᱟ᱾ ᱢᱚᱦᱟᱛᱢᱟ ᱜᱟᱱᱫᱷᱤ ᱴᱷᱮᱱ ᱦᱚᱸ 24 ᱜᱷᱚᱱᱴᱟ ᱜᱮ ᱢᱮᱱᱟᱜᱼᱟ, ᱛᱤᱞᱠᱟᱹ ᱢᱟᱹᱡᱷᱤ, ᱥᱩᱵᱷᱟᱥ ᱪᱚᱱᱫᱨᱚ ᱵᱳᱥ, ᱥᱤᱫᱩ ᱠᱟᱹᱱᱦᱩ, ᱱᱩᱠᱩ ᱠᱚ ᱡᱟᱦᱟᱸ ᱛᱤᱱᱟᱹᱜ ᱜᱮ ᱢᱟᱦᱟᱯᱩᱨᱩᱥ ᱢᱮᱱᱟᱜ ᱠᱚ, ᱱᱩᱠᱩ ᱠᱚᱴᱷᱮᱱ ᱦᱚᱸ 24 ᱜᱷᱚᱱᱴᱟ ᱜᱮ ᱛᱟᱦᱮᱸ ᱠᱟᱱᱟ, ᱥᱮ ᱱᱤᱛᱚᱜ ᱦᱚᱸ 24 ᱜᱷᱚᱱᱴᱟ ᱜᱮ ᱢᱮᱱᱟᱜᱼᱟ ᱟᱨ 24 ᱜᱷᱚᱱᱴᱟ ᱜᱮ ᱛᱟᱦᱮᱱᱟ᱾ ᱱᱩᱠᱩ 24 ᱜᱷᱚᱱᱴᱟ ᱵᱷᱤᱛᱨᱤ ᱨᱮᱜᱮ ᱟᱭᱢᱟ ᱠᱤᱪᱷᱩ ᱠᱚ ᱪᱤᱠᱟ ᱠᱮᱫᱟ, ᱥᱟᱹᱦᱤ ᱛᱟᱹᱨᱤᱠᱟ ᱛᱮᱠᱚ ᱤᱥᱛᱮᱢᱟᱞ ᱠᱮᱫᱟ᱾ ᱯᱟᱸᱪ ᱯᱨᱤᱱᱥᱤᱯᱟᱞ ᱤᱧ ᱞᱟᱹᱭ ᱟᱢᱟ, ᱡᱟᱦᱟᱸ ᱟᱢ ᱚᱱᱟ ᱤᱥᱛᱮᱢᱟᱞ ᱠᱟᱛᱮ ᱯᱩᱨᱟᱹ ᱡᱤᱵᱚᱱ ᱟᱢᱟᱜ ᱵᱚᱫᱚᱞ ᱫᱟᱲᱮᱭᱟᱛᱟᱢᱟ᱾ ᱯᱨᱤᱱᱥᱤᱯᱟᱞ ᱱᱟᱢᱵᱟᱨ 1, ᱨᱚᱦᱚᱭ ᱢᱮ ᱟᱢ ᱥᱮᱛᱟᱜ ᱪᱟᱸᱫᱳ ᱠᱷᱚᱱ ᱞᱟᱦᱟᱨᱮ ᱵᱮᱨᱮᱫᱚᱜ ᱨᱮᱭᱟᱜ ᱮᱢ ᱨᱤᱠᱟᱹᱭᱟ᱾ ᱟᱨ ᱢᱤᱫ ᱫᱚᱢ ᱤᱧ ᱨᱤᱯᱤᱴ ᱟᱢ ᱠᱟᱱᱟ, ᱫᱤᱥᱟᱹ ᱫᱚᱦᱚᱭ ᱢᱮ, ᱟᱢ ᱥᱮᱛᱟᱜ ᱪᱟᱸᱫᱳ ᱠᱷᱚᱱ ᱞᱟᱦᱟᱨᱮ ᱵᱮᱨᱮᱫᱚᱜ ᱨᱮᱭᱟᱜ ᱮᱢ ᱨᱤᱠᱟᱹᱭᱟ᱾ ᱟᱢ ᱥᱟᱠᱥᱮᱥᱯᱷᱩᱞ ᱦᱚᱲ ᱡᱟᱦᱟᱸ ᱛᱤᱱᱟᱹᱜ ᱜᱮ ᱢᱮᱱᱟᱜ ᱠᱚ, ᱩᱱᱠᱩᱣᱟᱜ ᱡᱩᱫᱤ ᱦᱤᱥᱴᱳᱨᱤ ᱧᱮᱞ ᱛᱟᱠᱚᱣᱟᱢ, ᱛᱚ ᱩᱱᱠᱩᱣᱟᱜ ᱢᱤᱫᱴᱮᱡ ᱠᱚᱢᱚᱱ ᱮᱢ ᱧᱟᱢ ᱛᱟᱠᱚᱣᱟ, ᱥᱮᱛᱟᱜ ᱪᱟᱸᱫᱳ ᱠᱷᱚᱱ ᱞᱟᱦᱟ ᱨᱮᱠᱚ ᱵᱮᱨᱮᱫ ᱠᱟᱛᱮ ᱟᱠᱚᱣᱟᱜ ᱯᱟᱨᱠᱚᱢ ᱠᱚ ᱵᱮᱨᱮᱫ ᱵᱟᱹᱜᱤᱭᱟᱜ ᱛᱟᱦᱮᱱᱟ᱾ ᱱᱤᱭᱟᱹ ᱟᱫᱚᱛ ᱡᱩᱫᱤᱢ ᱵᱟᱹᱜᱤᱭᱮᱫᱟ, ᱱᱤᱭᱟᱹ ᱡᱚᱞᱫᱤ ᱵᱮᱨᱮᱫᱚᱜ ᱨᱮᱭᱟᱜ ᱟᱫᱚᱛ ᱮᱢ ᱵᱮᱱᱟᱣ ᱠᱮᱫᱟ, ᱛᱚ ᱟᱢ ᱟᱱᱮ ᱣᱟᱞᱟ ᱠᱟᱞ ᱨᱮ ᱟᱢ ᱥᱚᱢᱚᱭ ᱡᱟᱹᱥᱛᱤᱢ ᱧᱟᱢᱟ, ᱟᱢᱟᱜ ᱥᱟᱯᱱᱟ ᱯᱩᱨᱟᱹᱜ ᱨᱮᱭᱟᱜ ᱥᱚᱢᱵᱷᱟᱵᱚᱱᱟ ᱛᱟᱦᱮᱱ ᱛᱟᱢᱟ᱾ ᱱᱟᱢᱵᱟᱨ 2, ᱡᱟᱦᱟᱸ ᱟᱢᱟᱜ ᱤᱢᱯᱚᱨᱴᱮᱱᱴ ᱠᱟᱹᱢᱤ ᱠᱟᱱ ᱛᱟᱢᱟ, ᱚᱱᱟ ᱥᱟᱱᱟᱢ ᱠᱷᱚᱱ ᱞᱟᱦᱟᱨᱮ ᱠᱟᱹᱢᱤ ᱢᱮ᱾ ᱟᱭᱳ ᱦᱚᱲ, ᱵᱟᱵᱟ ᱦᱚᱲ, ᱠᱚᱲᱟ ᱦᱚᱲ, ᱠᱩᱲᱤ ᱦᱚᱲ, ᱟᱯᱮ ᱱᱤᱭᱟᱹ ᱜᱮ ᱟᱹᱰᱤ ᱤᱢᱯᱚᱨᱴᱮᱱᱴ ᱢᱮᱥᱮᱡᱽ ᱮᱢ ᱥᱟᱱᱟᱭᱤᱧ ᱠᱟᱱᱟ᱾ ᱦᱟᱢᱮᱥᱟ ᱫᱤᱥᱟᱹ ᱫᱚᱦᱚᱭ ᱯᱮ ᱠᱤ ᱵᱚᱠᱟ ᱦᱚᱲ ᱡᱟᱦᱟᱸ ᱛᱟᱭᱚᱢ ᱛᱮᱠᱚ ᱠᱟᱹᱢᱤ ᱛᱟᱦᱮᱱᱟ, ᱚᱱᱟ ᱵᱩᱫᱽᱫᱷᱤᱢᱟᱱ ᱦᱚᱲ ᱫᱚ ᱞᱟᱦᱟ ᱨᱮᱠᱚ ᱠᱟᱹᱢᱤ ᱛᱟᱦᱮᱱᱟ᱾ ᱵᱚᱠᱟ ᱦᱚᱲ ᱡᱟᱦᱟᱸ ᱛᱟᱭᱚᱢ ᱛᱮᱠᱚ ᱠᱟᱹᱢᱤ ᱛᱟᱦᱮᱱᱟ, ᱚᱱᱟ ᱵᱩᱫᱽᱫᱷᱤᱢᱟᱱ ᱦᱚᱲ ᱞᱟᱦᱟ ᱨᱮᱠᱚ ᱠᱟᱹᱢᱤ ᱛᱟᱦᱮᱱᱟ᱾ ᱚᱱᱟ ᱠᱟᱹᱢᱤ ᱫᱚ ᱢᱤᱫ ᱞᱮᱠᱟᱛᱮᱢ ᱧᱮᱞ ᱞᱮᱠᱷᱟᱱ ᱢᱤᱫᱴᱮᱱ ᱜᱮᱭᱟ, ᱥᱤᱨᱯ ᱥᱚᱢᱚᱭ ᱨᱮᱭᱟᱜ ᱯᱷᱚᱨᱠ ᱢᱮᱱᱟᱜᱼᱟ᱾ ᱩᱱᱠᱤᱱ ᱵᱟᱱᱟ ᱦᱚᱲ ᱢᱤᱫᱴᱮᱡ ᱜᱮᱠᱤᱱ ᱠᱟᱹᱢᱤᱭᱮᱫᱟ, ᱢᱮᱱᱠᱷᱟᱱ ᱥᱚᱢᱚᱭ ᱨᱮᱭᱟᱜ ᱯᱷᱚᱨᱠ ᱢᱮᱱᱟᱜᱼᱟ᱾ ᱫᱩᱱᱤᱭᱟᱹ ᱨᱮ ᱡᱟᱦᱟᱸ ᱚᱞ ᱟᱠᱟᱱ ᱥᱮ ᱨᱚᱲ ᱟᱠᱟᱱ ᱥᱟᱱᱟᱢ ᱠᱷᱚᱱ ᱫᱩᱠ ᱠᱟᱛᱷᱟ ᱫᱚ ᱱᱤᱭᱟᱹ ᱠᱟᱱᱟ ᱠᱤ ᱱᱤᱭᱟᱹ ᱤᱧᱤᱧ ᱠᱟᱹᱢᱤ ᱫᱟᱲᱮᱭᱟᱜ ᱠᱮ ᱜᱮᱭᱟ, ᱞᱮᱠᱤᱱ ᱤᱧᱟᱹᱜ ᱥᱚᱢᱚᱭ ᱜᱮ ᱯᱟᱨᱚᱢᱮᱱ ᱛᱤᱧᱟ᱾ ᱫᱤᱥᱟᱹ ᱫᱚᱦᱚᱭ ᱢᱮ, ᱢᱚᱡᱽ ᱠᱟᱹᱢᱤ ᱡᱚᱞᱫᱤᱢ ᱠᱟᱹᱢᱤᱭᱟ ᱟᱨ ᱡᱟᱦᱟᱸ ᱵᱟᱹᱲᱤᱡ ᱠᱟᱹᱢᱤ ᱠᱟᱱ ᱛᱟᱢᱟ, ᱚᱱᱟ ᱜᱟᱯᱟ ᱥᱮᱫ ᱮᱢ ᱴᱷᱮᱞᱟᱣᱟ᱾ ᱫᱤᱥᱟᱹ ᱫᱚᱦᱚᱭ ᱢᱮ, ᱢᱚᱡᱽ ᱠᱟᱹᱢᱤ ᱡᱚᱞᱫᱤᱢ ᱠᱟᱹᱢᱤᱭᱟ ᱟᱨ ᱡᱟᱦᱟᱸ ᱵᱟᱹᱲᱤᱡ ᱠᱟᱹᱢᱤ ᱠᱟᱱ ᱛᱟᱢᱟ, ᱚᱱᱟ ᱜᱟᱯᱟ ᱥᱮᱫ ᱮᱢ ᱴᱷᱮᱞᱟᱣᱟ᱾ ᱡᱟᱦᱟᱸ ᱢᱚᱡᱽ ᱠᱟᱹᱢᱤ ᱠᱟᱱᱟ, ᱚᱱᱟ ᱫᱚ ᱵᱟᱝ ᱠᱟᱹᱢᱤ ᱞᱟᱹᱜᱤᱫᱚᱜ ᱛᱮ᱾ ᱡᱟᱦᱟᱸ ᱤᱢᱯᱚᱨᱴᱮᱱᱴ ᱠᱟᱹᱢᱤ ᱠᱟᱱ ᱛᱟᱢᱟ, ᱚᱱᱟ ᱞᱟᱦᱟᱨᱮ ᱠᱟᱹᱢᱤ ᱢᱮ, ᱟᱨ ᱡᱟᱦᱟᱸ ᱤᱢᱯᱚᱨᱴᱮᱱᱴ ᱵᱟᱹᱱᱩᱜ ᱛᱟᱢᱟ, ᱚᱱᱟ ᱫᱚ ᱛᱟᱭᱚᱢ ᱥᱮᱫ ᱴᱷᱮᱞᱟᱣ ᱢᱮ᱾ ᱯᱨᱤᱱᱥᱤᱯᱟᱞ ᱱᱚᱢᱵᱚᱨ 3 ᱟᱹᱰᱤ ᱤᱢᱯᱚᱨᱴᱮᱱᱴ ᱜᱮᱭᱟ᱾ ᱯᱨᱤᱱᱥᱤᱯᱟᱞ ᱱᱚᱢᱵᱚᱨ 3 ᱟᱹᱰᱤ ᱤᱢᱯᱚᱨᱴᱮᱱᱴ ᱜᱮᱭᱟ᱾ ᱱᱤᱭᱟᱹ ᱯᱨᱤᱱᱥᱤᱯᱟᱞ ᱡᱩᱫᱤᱢ ᱵᱩᱡᱷᱟᱹᱣ ᱠᱮᱫᱟ ᱟᱨ ᱟᱢᱟᱜ ᱞᱟᱭᱤᱯᱷ ᱨᱮᱢ ᱤᱢᱯᱞᱤᱢᱮᱱᱴ ᱠᱮᱫᱟ, ᱛᱚ ᱟᱢᱟᱜ ᱞᱟᱭᱤᱯᱷ 360 ᱰᱤᱜᱽᱨᱤ ᱠᱷᱚᱡ ᱦᱚᱸ ᱵᱟᱹᱲᱛᱤ ᱪᱟᱞᱟᱣ ᱫᱟᱲᱮᱭᱟᱛᱟᱢᱟ᱾ ᱦᱤᱡᱩᱜ ᱠᱟᱱ 3 ᱵᱚᱪᱷᱚᱨ ᱨᱮ ᱟᱢ ᱟᱢᱟᱜ ᱡᱤᱱᱫᱮᱜᱤᱢ ᱵᱚᱫᱚᱞ ᱫᱟᱲᱮᱭᱟᱛᱟᱢᱟ᱾ ᱟᱢᱟᱜ ᱥᱟᱯᱱᱟ ᱡᱟᱦᱟᱸ ᱫᱚ ᱟᱢᱮᱢ ᱧᱮᱞ ᱟᱠᱟᱫ, ᱚᱱᱟ ᱡᱤᱵᱚᱱ ᱨᱮᱢ ᱦᱟᱥᱤᱞ ᱫᱟᱲᱮᱭᱟᱜᱼᱟ᱾ ᱱᱚᱢᱵᱚᱨ 3, ᱮᱡᱩᱠᱮᱥᱚᱱᱟᱞ ᱚᱱ ᱦᱩᱭᱤᱞᱥ᱾ ᱮᱡᱩᱠᱮᱥᱚᱱᱟᱞ ᱚᱱ ᱦᱩᱭᱤᱞᱥ ᱫᱚ ᱪᱮᱫ ᱠᱚ ᱢᱮᱛᱟᱜ ᱛᱟᱦᱮᱱᱟ? ᱱᱤᱭᱟᱹ ᱥᱚᱢᱚᱭ ᱨᱮ ᱡᱟᱦᱟᱸ ᱜᱮ ᱢᱤᱫᱴᱮᱱ ᱠᱟᱹᱢᱤ ᱡᱚᱝ ᱦᱚᱲ ᱥᱟᱵᱮ ᱢᱮ, ᱩᱱᱤᱭᱟᱜ ᱮᱵᱷᱨᱮᱡᱽ ᱰᱨᱟᱭᱤᱵᱷ ᱮᱢ ᱧᱮᱞ ᱞᱮᱛᱟᱭ ᱠᱷᱟᱡ 2 ᱜᱷᱚᱱᱴᱟ ᱠᱟᱱᱟ᱾ 2 ᱜᱷᱚᱱᱴᱟ ᱩᱱᱤ ᱮᱵᱷᱨᱮᱡᱽ ᱰᱨᱟᱭᱤᱵᱷ ᱠᱟᱱ, ᱢᱚᱛᱞᱚᱵ ᱠᱤ ᱢᱟᱹᱦᱱᱟᱹ ᱨᱮ 60 ᱜᱷᱚᱱᱴᱟ᱾ 60 ᱜᱷᱚᱱᱴᱟ ᱡᱟᱦᱟᱸ ᱫᱚ ᱩᱱᱤᱭᱟᱜ ᱮᱵᱷᱨᱮᱡᱽ ᱴᱟᱭᱤᱢ ᱰᱨᱟᱭᱤᱵᱷ ᱨᱮᱭᱟᱜ᱾ ᱛᱚ ᱩᱱᱤᱭᱟᱜ ᱡᱟᱦᱟᱸ ᱢᱟᱹᱦᱱᱟᱹ ᱨᱮᱭᱟᱜ ᱠᱟᱱ ᱛᱟᱭᱟ, ᱚᱱᱟ ᱡᱩᱫᱤ ᱵᱚᱪᱷᱚᱨ ᱨᱮᱢ ᱧᱮᱞ ᱞᱮᱛᱟᱭ ᱠᱷᱟᱡ, 7200 ᱫᱚᱢᱮ ᱴᱨᱟᱵᱷᱮᱞᱤᱝ ᱫᱟᱭ᱾ ᱱᱚᱢᱵᱚᱨ 4, ᱜᱟᱛᱮ ᱠᱚ ᱟᱸᱡᱚᱢ ᱠᱟᱛᱮ ᱟᱢ ᱟᱹᱰᱤ ᱡᱩᱫᱟᱹ ᱜᱮᱢ ᱟᱹᱭᱠᱟᱹᱣᱟ᱾ ᱡᱟᱦᱟᱸ ᱤᱱᱰᱤᱭᱟ ᱟᱨ ᱡᱤᱢᱵᱟᱵᱣᱮ ᱨᱮᱭᱟᱜ ᱢᱮᱪ ᱨᱮ ᱡᱟᱦᱟᱸ ᱨᱳᱦᱤᱛ ᱥᱚᱨᱢᱟ ᱠᱟᱯᱛᱟᱱ, ᱩᱱᱤ ᱟᱭᱟᱜ ᱢᱮᱪ ᱵᱟᱭ ᱧᱮᱞ ᱛᱟᱦᱮᱱᱟ, ᱟᱨ ᱦᱚᱲ ᱥᱟᱨᱟ ᱫᱤᱱ ᱠᱷᱮᱞ ᱧᱮᱞ ᱞᱟᱹᱜᱤᱫ ᱞᱟᱜᱟᱣ ᱦᱚᱸ ᱵᱟᱠᱚ ᱛᱟᱦᱮᱱ ᱛᱟᱦᱮᱱᱟ᱾ ᱵᱟᱝᱞᱟᱫᱮᱥ ᱟᱨ ᱟᱭᱨᱞᱮᱱᱰ ᱞᱮᱠᱟᱱ ᱴᱤᱢ ᱠᱷᱩᱫ ᱟᱠᱚ ᱚᱲᱟᱜ ᱨᱮᱱ ᱦᱚᱲ ᱵᱟᱠᱚ ᱧᱮᱞ ᱛᱟᱠᱚ ᱛᱟᱦᱮᱱᱟ᱾ ᱤᱧ ᱟᱨ ᱟᱢ ᱯᱩᱨᱟᱹ ᱫᱤᱱ ᱵᱷᱳᱨ ᱚᱱᱟ ᱜᱮᱢ ᱧᱮᱞ ᱨᱮᱜᱮ ᱞᱟᱝ ᱛᱟᱦᱮᱱ ᱛᱟᱦᱮᱱᱟ, ᱠᱷᱮᱞ ᱧᱮᱞ ᱨᱮᱜᱮ ᱞᱟᱝ ᱛᱟᱦᱮᱱ ᱛᱟᱦᱮᱱᱟ᱾ ᱠᱟᱵᱷᱤ ᱟᱢᱮᱢ ᱦᱩᱫᱤᱥ ᱟᱠᱟᱫᱟ ᱠᱤ ᱱᱤᱭᱟᱹ ᱠᱨᱤᱠᱮᱴ ᱠᱷᱤᱞᱟᱲᱤ ᱡᱟᱦᱟᱸ ᱡᱳᱥ ᱛᱮ ᱟᱢᱮᱢ ᱧᱮᱞᱮᱫ ᱠᱚᱣᱟ, ᱡᱟᱦᱟᱸ ᱡᱳᱥ ᱛᱮ ᱟᱢᱮᱢ ᱧᱮᱞᱮᱫ ᱠᱚᱣᱟ, ᱟᱢ ᱚᱱᱟ ᱟᱜᱟᱨ ᱟᱢᱟᱜ ᱞᱟᱭᱤᱯᱷ ᱨᱮ ᱩᱱᱟᱹᱜ ᱜᱮ ᱯᱮᱥᱚᱱ ᱮᱢ ᱫᱚᱦᱚ ᱞᱮᱠᱷᱟᱡ ᱟᱢᱟᱜ ᱞᱟᱭᱤᱯᱷ ᱥᱟᱠᱥᱮᱥᱚᱜ ᱞᱟᱹᱜᱤᱫ, ᱛᱚ ᱟᱢᱟᱜ ᱡᱤᱵᱚᱱ ᱱᱚᱰᱮ ᱫᱚ ᱵᱟᱝ ᱛᱟᱦᱮᱸ ᱠᱚᱜ ᱛᱟᱢᱟ, ᱱᱚᱰᱮ ᱠᱷᱚᱡ ᱫᱚ ᱞᱟᱦᱟ ᱥᱮᱫ ᱨᱮ ᱛᱟᱦᱮᱸ ᱠᱚᱜ ᱛᱟᱢᱟ᱾ ᱟᱢᱟᱜ ᱛᱤᱨᱮ ᱢᱤᱫᱴᱮᱱ ᱡᱟᱫᱩᱭ ᱪᱷᱟᱹᱲᱤ ᱠᱚ ᱮᱢᱟᱣᱟᱫ ᱢᱮᱭᱟ, ᱚᱱᱟᱨᱮ ᱥᱟᱨᱛ ᱠᱚ ᱞᱟᱜᱟᱣ ᱟᱢᱟ ᱠᱤ ᱟᱢ ᱱᱤᱭᱟᱹ ᱡᱟᱫᱩ ᱪᱷᱟᱹᱲᱤ ᱛᱮ ᱟᱢ ᱡᱟᱦᱟᱱᱟᱜ ᱜᱮᱢ ᱢᱮᱱᱟ, ᱚᱱᱟ ᱜᱮ ᱦᱩᱭᱩᱜ ᱛᱟᱢᱟ᱾ ᱟᱢ ᱢᱟᱱᱞᱤᱭᱟ ᱢᱤᱫᱴᱮᱡ ᱠᱟᱨ ᱜᱟᱹᱰᱤ ᱜᱮᱢ ᱯᱟᱨᱪᱮᱡᱽ ᱠᱮᱫᱟ, ᱡᱟᱦᱟᱸ ᱫᱚ ᱯᱩᱨᱟᱹ ᱢᱟᱦᱝᱜᱟ ᱜᱮᱭᱟ, ᱪᱮᱫᱟᱜ ᱥᱮ ᱟᱢ ᱚᱸᱰᱮ ᱠᱚ ᱢᱮᱱ ᱠᱟᱣᱟᱫ ᱢᱮᱭᱟ, ᱞᱟᱦᱟ ᱨᱮᱠᱚ ᱢᱮᱱ ᱠᱟᱜ ᱢᱮᱭᱟ ᱠᱤ ᱟᱢ ᱡᱟᱦᱟᱱᱟᱜ ᱜᱮᱢ ᱦᱟᱛᱟᱣᱟ ᱛᱚ ᱢᱤᱫᱴᱮᱡ ᱜᱮ ᱦᱟᱛᱟᱣ ᱢᱮ, ᱟᱨ ᱮᱴᱟᱜ ᱫᱚ ᱵᱟᱢ ᱦᱟᱛᱟᱣ ᱫᱟᱲᱮᱭᱟᱜᱼᱟ᱾ ᱛᱚ ᱟᱢ ᱚᱸᱰᱮ ᱧᱮᱞᱟᱢ ᱯᱩᱨᱟᱹ ᱢᱟᱦᱝᱜᱟ ᱥᱟᱢᱟᱱᱮᱢ ᱦᱟᱛᱟᱣ ᱠᱮᱫᱟ, ᱯᱩᱨᱟᱹ ᱢᱟᱦᱝᱜᱟ ᱠᱟᱨᱮᱢ ᱦᱟᱛᱟᱣ ᱠᱮᱫᱟ᱾ ᱛᱚ ᱱᱤᱭᱟᱹ ᱟᱢ ᱦᱩᱫᱤᱥ ᱢᱮ ᱵᱚᱞᱮ ᱱᱤᱭᱟᱹ ᱢᱟᱦᱝᱜᱟ ᱠᱟᱨ ᱡᱟᱦᱟᱸ ᱫᱚ ᱟᱢ 30 ᱥᱟᱞ, 40 ᱥᱟᱞ ᱫᱷᱟᱹᱵᱤᱡ ᱮᱢ ᱫᱮᱡᱚᱜᱼᱟ ᱚᱱᱟ ᱨᱮᱜᱮ, ᱛᱚ ᱚᱱᱟ ᱪᱮᱫ ᱞᱮᱠᱟ ᱡᱚᱛᱚᱱ ᱠᱟᱛᱮ ᱮᱢ ᱫᱚᱦᱚ, ᱯᱩᱨᱟᱹᱢ ᱡᱚᱛᱚᱱᱟ᱾ ᱪᱮᱫᱟᱜ ᱥᱮ ᱱᱤᱭᱟᱹ ᱫᱚ ᱟᱢ ᱞᱟᱭᱤᱯᱷ ᱨᱮ ᱢᱤᱫ ᱫᱚᱢ ᱜᱮᱢ ᱧᱟᱢ ᱮᱫᱟ, ᱟᱨᱮᱢ ᱧᱟᱢ ᱪᱚ ᱵᱟᱝ ᱪᱚ᱾ ᱡᱟᱥᱴ ᱚᱱᱟ ᱤᱭᱟᱹᱛᱮᱧ ᱢᱮᱱᱟ ᱜᱟᱛᱮ ᱠᱚ, ᱟᱢᱟᱜ ᱡᱤᱵᱚᱱ ᱦᱚᱸ ᱚᱱᱠᱟᱱᱟᱜ ᱠᱟᱱ ᱜᱮᱭᱟ᱾ ᱱᱤᱭᱟᱹ ᱫᱚ ᱯᱩᱨᱟᱹ ᱡᱚᱛᱚᱱ ᱠᱟᱛᱮ ᱫᱚᱦᱚᱭ ᱢᱮ, ᱪᱮᱫᱟᱜ ᱥᱮ ᱢᱤᱫ ᱫᱚᱢ ᱜᱮ ᱧᱟᱢᱚᱜ ᱛᱟᱦᱮᱱᱟ, ᱵᱟᱨ ᱵᱟᱨ ᱫᱚ ᱵᱟᱝ ᱧᱟᱢᱚᱜ ᱛᱟᱦᱮᱱᱟ᱾ ᱟᱢᱟᱜ ᱡᱤᱵᱚᱱ ᱨᱮᱭᱟᱜ ᱯᱩᱨᱟᱹ ᱫᱷᱮᱭᱟᱱᱮᱢ ᱫᱚᱦᱚᱭᱟ, ᱪᱮᱫᱟᱜ ᱥᱮ ᱱᱤᱭᱟᱹ ᱫᱚ ᱟᱢᱟᱜ ᱛᱤ ᱨᱮᱜᱮ ᱢᱮᱱᱟᱜᱼᱟ᱾ ᱱᱚᱢᱵᱚᱨ 5, ᱡᱟᱦᱟᱱᱟᱜ ᱜᱮ ᱟᱢᱮᱢ ᱪᱤᱠᱟᱹᱭᱟ, ᱚᱱᱟ ᱨᱮᱭᱟᱜ ᱯᱮᱦᱞᱮ ᱞᱤᱥᱴ ᱵᱮᱱᱟᱣ ᱢᱮ᱾ ᱡᱟᱦᱟᱱᱟᱜ ᱜᱮᱢ ᱪᱤᱠᱟᱹᱭᱟ, ᱚᱱᱟ ᱨᱮᱭᱟᱜ ᱯᱮᱦᱞᱮ ᱞᱤᱥᱴ ᱵᱮᱱᱟᱣ ᱢᱮ, ᱟᱨ ᱫᱚᱥᱟᱨ ᱦᱤᱞᱳᱜ ᱚᱱᱟ ᱟᱢ ᱯᱷᱚᱞᱳᱭ ᱢᱮ᱾ ᱚᱱᱟ ᱪᱮᱫ ᱞᱮᱠᱟ ᱞᱤᱥᱴ ᱮᱢ ᱵᱮᱱᱟᱣ ᱠᱟᱫᱟ, ᱚᱱᱟ ᱟᱫᱷᱟᱨ ᱛᱮ ᱟᱢ ᱠᱟᱹᱢᱤ ᱢᱮ᱾ ᱜᱟᱛᱮ ᱠᱚ, ᱥᱟᱱᱟᱢ ᱦᱚᱲ ᱵᱟᱠᱚ ᱵᱩᱡᱽ ᱫᱟᱲᱮᱭᱟᱜ ᱠᱟᱱᱟ ᱠᱤ ᱯᱩᱨᱟᱹ ᱫᱤᱱ ᱤᱧ ᱪᱮᱫ ᱤᱧ ᱪᱤᱠᱟᱹᱭᱟ ᱟᱨ ᱥᱚᱢᱚᱭ ᱪᱤᱠᱟᱹᱛᱮ ᱩᱱᱟᱹᱜ ᱡᱚᱞᱫᱤ ᱯᱟᱨᱚᱢ ᱪᱟᱞᱟᱜ ᱠᱟᱱᱟ᱾ ᱚᱱᱟ ᱤᱭᱟᱹᱛᱮᱧ ᱢᱮᱱᱟ, ᱞᱟᱦᱟ ᱦᱤᱞᱳᱜ ᱟᱢ ᱞᱤᱥᱴ ᱵᱮᱱᱟᱣ ᱢᱮ᱾ ᱪᱮᱫ ᱞᱮᱠᱟ ᱞᱤᱥᱴ ᱮᱢ ᱵᱮᱱᱟᱣ ᱠᱟᱫᱟ, ᱚᱱᱟ ᱟᱫᱷᱟᱨ ᱛᱮ ᱟᱢ ᱠᱟᱹᱢᱤ ᱢᱮ᱾ ᱚᱱᱟ ᱟᱫᱷᱟᱨ ᱛᱮ ᱟᱢᱮᱢ ᱠᱟᱹᱢᱤ ᱞᱮᱠᱷᱟᱡ ᱚᱱᱟ ᱨᱮ ᱥᱟᱠᱥᱮᱥ ᱮᱢ ᱧᱟᱢᱟ᱾ ᱪᱮᱫᱟᱜ ᱥᱮ ᱟᱢ ᱢᱟᱱ ᱞᱤᱭᱟ ᱡᱟᱦᱟᱸᱴᱟᱜ ᱜᱟᱹᱰᱤ ᱜᱮᱢ ᱪᱟᱹᱞᱩᱭᱮᱫᱟ ᱟᱨ ᱟᱢ ᱵᱟᱢ ᱵᱟᱲᱟᱭᱟ ᱠᱤ ᱤᱧ ᱱᱚᱰᱮ ᱡᱮᱥᱮ ᱫᱷᱟᱱᱵᱟᱫᱽ ᱠᱷᱚᱡ ᱨᱟᱸᱪᱤᱧ ᱪᱟᱞᱟᱜᱼᱟ, ᱛᱚ ᱚᱱᱟ ᱟᱢ ᱵᱟᱢ ᱵᱩᱡᱽ ᱫᱟᱲᱮᱭᱟᱜ ᱠᱟᱱᱟ ᱠᱤ ᱵᱚᱞᱮ ᱤᱧ, ᱟᱢᱟᱜ ᱜᱳᱞ ᱥᱮᱴᱤᱝ ᱜᱮ ᱵᱟᱹᱱᱩᱜ ᱛᱟᱢᱟ ᱠᱤ ᱵᱚᱞᱮ ᱤᱧ ᱫᱚ ᱫᱷᱟᱱᱵᱟᱫᱽ ᱠᱷᱚᱡ ᱨᱟᱸᱪᱤᱧ ᱪᱟᱞᱟᱜᱼᱟ, ᱛᱚ ᱟᱢ ᱪᱤᱠᱟᱹ ᱠᱟᱛᱮᱢ ᱪᱟᱞᱟᱜᱼᱟ? ᱚᱱᱟ ᱤᱭᱟᱹᱛᱮᱧ ᱢᱮᱱᱟ ᱠᱤ ᱟᱢ ᱯᱮᱦᱞᱮ ᱞᱤᱥᱴ ᱵᱮᱱᱟᱣ ᱢᱮ᱾ ᱞᱤᱥᱴ ᱨᱮᱫᱚ ᱟᱢ ᱡᱟᱦᱟᱸᱢ ᱤᱭᱟᱹᱭᱮᱫᱟ, ᱚᱱᱟ ᱴᱟᱨᱜᱮᱴᱚᱜ ᱠᱟᱱ ᱛᱟᱢᱟ, ᱟᱢᱟᱜ ᱜᱳᱞ ᱵᱮᱱᱟᱜ ᱠᱟᱱ ᱛᱟᱢᱟ, ᱟᱨ ᱨᱟᱥᱛᱟ ᱟᱡ ᱛᱮᱜᱮ ᱵᱮᱱᱟᱣ ᱪᱟᱞᱟᱜ ᱛᱟᱦᱮᱱᱟ᱾ ᱮᱢ ᱯᱷᱚᱞᱳ ᱠᱮᱫᱟ, ᱛᱚ ᱟᱢ ᱟᱱᱮ ᱣᱟᱞᱟ ᱠᱟᱞ ᱨᱮ ᱟᱢᱤᱨ ᱦᱚᱲᱟᱜ ᱞᱤᱥᱴ ᱨᱮᱢ ᱥᱮᱞᱮᱫᱚᱜ ᱠᱟᱱᱟ᱾ ᱟᱢᱟᱜ ᱡᱤᱵᱚᱱ ᱨᱮ ᱵᱟᱫᱞᱟᱣ ᱦᱤᱡᱩᱜᱼᱟ᱾ ᱤᱧ ᱱᱤᱭᱟᱹ ᱡᱟᱦᱟᱸ ᱯᱟᱸᱪ ᱯᱨᱤᱱᱥᱤᱯᱟᱞ ᱤᱧ ᱞᱟᱹᱭᱟᱫ ᱯᱮ, ᱱᱤᱭᱟᱹ ᱟᱢᱟᱜ ᱞᱟᱭᱤᱯᱷ ᱨᱮ ᱤᱢᱯᱞᱤᱢᱮᱱᱴ ᱢᱮ, ᱟᱯᱞᱟᱭ ᱢᱮ, ᱟᱨ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭᱟ ᱟᱢᱟᱜ ᱚᱠᱟ ᱠᱟᱛᱷᱟ ᱡᱤᱣᱤ ᱨᱮ ᱞᱟᱜᱟᱣᱱᱟ, ᱡᱤᱞ ᱡᱟᱝ ᱨᱮ ᱵᱷᱤᱡᱟᱹᱣᱱᱟ᱾ ᱱᱤᱭᱟᱹ ᱟᱢ ᱠᱚᱢᱮᱱᱴ ᱵᱚᱠᱥ ᱨᱮ ᱡᱟᱹᱨᱩᱲᱮᱢ ᱞᱟᱹᱭᱟ᱾ ᱢᱟ ᱮᱱᱠᱷᱟᱱ ᱟᱢᱟᱜ ᱦᱚᱲᱢᱚ ᱨᱮᱭᱟᱜ ᱦᱚᱸ ᱠᱷᱮᱭᱟᱞᱮᱢ ᱫᱚᱦᱚᱭ ᱛᱟᱢᱟ᱾ Wish you all the best. Thank you so much. ᱢᱟ ᱮᱱᱠᱷᱟᱱ ᱥᱟᱱᱟᱢ ᱠᱚ᱾